ᱫᱚ ᱯᱟᱭᱠᱷᱟᱱᱟ ᱛᱟᱞᱮ ᱥᱟᱯᱷᱟᱭᱮᱫᱟᱭ᱾ ᱰᱟᱸᱰᱟ ᱟᱞᱚ ᱥᱟᱵᱮ᱾ ᱰᱟᱸᱰᱟ ᱥᱟᱵ᱾ ᱛᱮᱦᱮᱧ ᱫᱚ ᱟᱢ ᱦᱚᱸ ᱠᱳᱢᱯᱟᱱᱤᱢ ᱤᱢᱟᱹᱧᱟ᱾ ᱦᱳᱭ᱾ ᱪᱮᱫ ᱭᱟ? ᱭᱟ, ᱠᱳᱢᱯᱟᱱᱤ᱾ ᱪᱮᱫ ᱠᱳᱢᱯᱟᱱᱤ? ए, बता दो उसको, कंपनी का मतलब क्या होता है, बता दो। ᱦᱟᱭ ᱜᱟᱛᱮ ᱠᱚ, ᱥᱟᱱᱟᱢ ᱠᱚᱜᱮ ᱡᱚᱦᱟᱨ᱾ ᱟᱨ ᱛᱮᱦᱮᱧ ᱫᱚ ᱪᱮᱫ ᱠᱷᱟᱹᱛᱤᱨᱤᱧ ᱵᱮᱨᱮᱫ ᱟᱠᱟᱱᱟ, ᱵᱮᱨᱮᱫ ᱠᱟᱛᱮ ᱪᱮᱫᱟᱜ ᱵᱞᱚᱜ ᱤᱧ ᱵᱮᱱᱟᱣᱮᱫᱼᱟ, ᱢᱟᱥᱮ ᱚᱱᱩᱢᱟᱱ ᱠᱟᱛᱮ ᱡᱩᱫᱤ ᱯᱮ ᱞᱟᱹᱭ ᱫᱟᱲᱮᱭᱟᱜ ᱠᱷᱟᱱ ᱫᱚ᱾ ᱡᱩᱫᱤ ᱚᱱᱩᱢᱟᱱ ᱠᱟᱛᱮ ᱵᱟᱯᱮ ᱞᱟᱹᱭ ᱫᱟᱲᱮᱭᱟᱜ ᱠᱟᱱᱟ, ᱮᱱᱠᱷᱟᱱ ᱤᱧ ᱜᱤᱧ ᱞᱟᱹᱭ ᱥᱚᱫᱚᱨ ᱟᱠᱟᱫ ᱠᱟᱱᱟ᱾ ᱛᱮᱦᱮᱧ ᱫᱚ ᱟᱞᱮ ᱫᱚ ᱥᱮᱱᱴᱚᱨ, ᱟᱞᱮᱭᱟᱜ ᱨᱩᱢ ᱯᱩᱨᱟᱹ ᱞᱮ ᱥᱟᱯᱷᱟ ᱥᱟᱹᱯᱷᱤ ᱞᱮ ᱪᱷᱩᱴᱟᱹᱣ ᱟᱠᱟᱱᱟ᱾ ᱟᱨ ᱚᱠᱟ ᱪᱮᱛᱟᱱ ᱨᱮ ᱫᱮᱡ ᱟᱠᱟᱱᱟ, ᱩᱱᱤ ᱫᱚ ᱡᱮᱛᱮ ᱠᱷᱚᱡᱟᱜ ᱦᱟᱭᱤᱴ ᱜᱮ ᱛᱟᱞᱮᱭᱟ, ᱚᱱᱟ ᱠᱷᱟᱹᱛᱤᱨ ᱛᱮ ᱦᱟᱹᱱᱤ ᱟᱥᱤᱨᱵᱟᱫᱽ ᱠᱚ ᱤᱢᱟᱹᱧ ᱠᱟᱱᱟ ᱡᱷᱟᱰᱩ ᱛᱮ᱾ ᱟᱦᱚ! ᱚᱯᱟ ᱫᱚ ᱟᱡ ᱫᱚ ᱦᱟᱱᱟ ᱛᱟᱡᱟ ᱫᱚ ᱵᱟᱭ ᱡᱚᱜᱮᱫ ᱛᱮ ᱤᱧᱟᱹᱜ ᱵᱚᱦᱚᱜ ᱮ ᱡᱚᱜᱮᱜᱼᱟ᱾ ᱟᱨ ᱵᱮᱠ ᱠᱮᱢᱮᱨᱟ ᱛᱤᱧ ᱫᱮᱠᱷᱟᱣ ᱟᱯᱮ ᱠᱟᱱᱟ, ᱱᱚᱰᱮ ᱢᱤᱱᱚᱛᱤ ᱮᱯᱟ ᱱᱩᱭ ᱦᱚᱸ ᱯᱩᱨᱟᱹ ᱪᱷᱩᱴᱟᱹᱣ ᱟᱠᱟᱱᱟᱭ ᱡᱚᱜ, ᱱᱩᱭ ᱫᱚ ᱞᱟᱛᱟᱨ ᱥᱮᱱᱮ ᱡᱚᱜᱮᱜᱼᱟ᱾ ᱡᱚᱥᱢᱤᱱ ᱮᱯᱟ ᱪᱮᱛᱟᱱᱮ ᱡᱚᱜᱮᱫ ᱠᱷᱟᱱ ᱫᱚ ᱢᱤᱱᱚᱛᱤ ᱮᱯᱟ ᱫᱚ ᱞᱟᱛᱟᱨ ᱨᱮ ᱡᱚᱜᱮᱜᱼᱟ᱾ ᱢᱤᱱᱚᱛᱤ ᱮᱯᱟ ᱪᱮᱫ ᱞᱮᱠᱟ ᱧᱮᱞᱚᱜ ᱠᱟᱱᱟ ᱱᱚᱰᱮ ᱠᱟᱹᱴᱤᱡ ᱤᱧ ᱠᱚᱢᱮᱱᱴ ᱧᱚᱜᱮᱜᱼᱟ, ᱦᱳᱭ᱾ ᱨᱤᱱᱤᱡ ᱦᱤᱨᱳᱭᱤᱱ ᱞᱮᱠᱟ ᱧᱮᱞᱚᱜ ᱠᱟᱱᱟ, ᱥᱟᱹᱲᱤ ᱠᱷᱟᱹᱛᱤᱨ ᱚᱱᱠᱟ ᱧᱮᱞᱚᱜ ᱠᱟᱱᱟ, ᱥᱚᱛᱚ ᱠᱟᱛᱷᱟ ᱜᱮ ᱱᱟ᱾ ᱛᱤᱱᱟᱹᱜ ᱛᱮᱢ ᱠᱷᱟᱡᱟ ᱟᱠᱟᱫ ᱱᱚᱣᱟ ᱥᱟᱹᱲᱤ? ᱦᱳᱭ? ᱛᱤᱱᱟᱹᱜ? ᱟᱹᱰᱤ ᱰᱷᱮᱨ ᱜᱮ᱾ 3000᱾ ᱰᱟᱸᱰᱟ ᱟᱞᱚ ᱥᱟᱵᱮ᱾ ᱰᱟᱸᱰᱟ ᱥᱟᱵ ᱞᱮᱱᱠᱷᱟᱱᱮᱢ ᱪᱤᱠᱟᱹᱜᱼᱟ? ᱢᱩᱠᱲᱩᱜ ᱠᱟᱱᱟᱢ᱾ ᱟᱨ ᱵᱟᱝ, ᱦᱟᱯᱮ, ᱦᱟᱯᱮ, ᱦᱟᱯᱮ᱾ ᱟᱨ ᱚᱱᱛᱮ ᱧᱮᱞ ᱫᱟᱲᱮᱭᱟᱠᱚ ᱠᱟᱱᱟ ᱯᱮ, ᱱᱩᱜᱼᱩ ᱱᱩᱠᱩ ᱠᱚ ᱫᱚ ᱡᱮᱛᱮ ᱢᱟᱱᱮ ᱠᱩᱲᱦᱤ ᱜᱮᱭᱟ ᱠᱚ᱾ ᱠᱩᱲᱦᱤ ᱜᱮᱭᱟ ᱠᱚ᱾ ᱩᱱᱠᱩ ᱵᱚᱦᱚᱜ ᱠᱚᱜᱮ ᱠᱚ ᱦᱟᱛᱟᱣ ᱵᱟᱲᱟᱭ ᱠᱟᱱᱟ ᱠᱚ᱾ ᱩᱱᱠᱩ ᱱᱩᱠᱩ ᱠᱚᱭᱚᱜ, ᱦᱟᱱᱛᱮ ᱱᱟᱛᱮ ᱠᱚ ᱠᱚᱭᱚᱜ ᱵᱟᱲᱟᱭᱮᱫᱼᱟ᱾ ᱦᱟᱱᱛᱮ ᱱᱩᱠᱤᱱ ᱫᱚ ᱡᱳᱨᱥᱳᱨ ᱜᱮᱠᱤᱱ ᱡᱷᱟᱰᱩ ᱠᱤᱱ ᱪᱷᱩᱴᱟᱹᱣ ᱟᱠᱟᱱᱟ᱾ ᱟᱨ ᱱᱩᱭ ᱫᱚ ᱰᱚᱵᱚᱞ ᱢᱤᱱᱤᱝ ᱵᱟᱞᱟ ᱠᱟᱱᱟᱭ᱾ ᱤᱱᱤ ᱫᱚ ᱡᱟᱦᱟᱱ ᱠᱟᱛᱷᱟ ᱨᱮᱜᱮ ᱰᱚᱵᱚᱞ ᱢᱤᱱᱤᱝ ᱜᱮ ᱤᱱᱤ ᱫᱚᱭ ᱞᱟᱹᱭᱟ᱾ ᱱᱟᱦᱟᱜ ᱱᱟᱛᱮ ᱨᱮ ᱱᱩᱠᱤᱱ ᱦᱚᱸᱠᱤᱱ ᱥᱟᱯᱷᱟᱭᱮᱫ ᱛᱟᱹᱠᱤᱱᱟ ᱟᱹᱠᱤᱱᱟᱜ ᱜᱟᱹᱰᱤ ᱜᱷᱚᱲᱟ᱾ ᱮᱭ ᱴᱷᱮᱸᱜᱚᱣᱟ ᱫᱚᱲᱚ, ᱟᱹᱵᱤᱱ ᱫᱚ ᱪᱮᱫ ᱠᱟᱹᱢᱤ ᱫᱚ ᱵᱟᱹᱵᱤᱱ ᱚᱱᱢᱟᱱᱮᱜᱼᱟ? ᱵᱟᱝᱟ ᱱᱟ, ᱩᱱᱤ ᱠᱩᱲᱦᱤ ᱜᱮᱭᱟᱞᱮ᱾ ᱠᱩᱲᱦᱤ? ᱟᱨ ᱟᱢ ᱫᱚᱢ ᱪᱤᱠᱟᱹᱜ ᱠᱟᱱᱟ ᱱᱟ? ᱱᱟᱣᱟ ᱵᱟᱹᱦᱩ ᱞᱮᱠᱟᱢ ᱴᱩᱴᱩᱨ ᱯᱷᱟᱹᱴᱩᱨᱤ ᱠᱟᱱᱟ᱾ ᱠᱟᱹᱱᱟᱹᱧ ᱱᱟ᱾ ᱡᱚᱜ ᱦᱚᱸ ᱵᱟᱝ, ᱪᱮᱫ ᱦᱚᱸ ᱵᱟᱝ, ᱠᱷᱟᱹᱞᱤ ᱪᱮᱫ ᱦᱚᱸ ᱵᱟᱝ᱾ ᱱᱚᱣᱟ ᱫᱚ ᱵᱟᱨᱚᱱᱰᱟ ᱠᱟᱱ ᱛᱟᱞᱮᱭᱟ᱾ ᱟᱵᱚ ᱠᱚᱜᱮ, ᱤᱧ ᱦᱟᱛᱚᱢ ᱛᱟᱭᱚᱢ ᱛᱟᱭᱚᱢ ᱛᱮ ᱯᱷᱚᱞᱳ ᱠᱟᱹᱫᱤᱧᱟ᱾ ᱱᱚᱰᱮ ᱪᱤᱴᱤᱡ ᱮᱢᱟᱱᱚᱜᱼᱟ ᱯᱮ᱾ ᱠᱟᱥᱛᱩᱨᱤᱭᱟᱹ ᱦᱮᱨᱮᱞ ᱫᱚ ᱫᱤᱱ ᱜᱮ ᱱᱟ ᱦᱟᱴ ᱯᱤᱪᱷᱤ ᱨᱚᱢᱚᱧ ᱠᱟᱱ᱾ ᱱᱚᱛᱮ ᱱᱚᱜᱼᱚ ᱱᱟ ᱯᱩᱪᱷᱟᱹ ᱜᱮ ᱢᱤᱫ ᱫᱤᱱ ᱠᱚ ᱞᱟᱹᱭᱟᱫ ᱞᱤᱧ ᱛᱟᱦᱮᱸᱫ, ᱚᱱᱟ ᱯᱩᱪᱷᱟᱹ ᱛᱮᱫᱚ ᱵᱟᱹᱞᱤᱧ ᱯᱩᱪᱷᱟᱹ ᱞᱮᱫ ᱛᱮ ᱟᱹᱞᱤᱧ ᱫᱚ ᱠᱚᱱᱟ ᱛᱮᱞᱤᱧ ᱯᱩᱪᱷᱟᱹᱭᱮᱫ ᱛᱟᱦᱮᱸᱫ᱾ ᱟᱞᱮ ᱫᱚ ᱨᱩᱸᱰᱟᱹ ᱯᱟᱹᱨᱠᱟᱹ ᱦᱚᱲ ᱥᱮ᱾ ᱟᱨ ᱱᱩᱭ ᱫᱚ ᱤᱧᱤᱡ ᱡᱷᱤᱭᱟᱨᱤ ᱠᱟᱱᱟᱭ᱾ ᱩᱱᱤ ᱟᱡ ᱟᱭᱳ ᱚᱸᱰᱮ ᱪᱮᱞᱟᱝ ᱨᱮ ᱪᱮᱫ ᱪᱚᱝ ᱛᱚᱣᱟᱭ ᱜᱚᱨᱚᱢᱟᱭ ᱠᱟᱱᱟ᱾ ᱦᱟᱭ, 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 ᱦᱟᱭ᱾ ᱩᱱᱤ ᱜᱤᱫᱽᱨᱟᱹᱧ ᱮᱲᱮ ᱠᱟᱱᱟ᱾ ᱮᱲᱮ ᱠᱟᱫᱮ ᱜᱮ᱾ ᱱᱚᱰᱮ ᱛᱟᱞᱮ ᱦᱤᱨᱟ ᱵᱤᱴᱤ ᱪᱷᱩᱴᱟᱹᱣ ᱟᱠᱟᱱᱟᱭ ᱟᱹᱰᱤ ᱡᱳᱨᱥᱳᱨ᱾ ᱧᱮᱞᱮ ᱯᱮ, ᱱᱩᱭ ᱫᱚ ᱡᱚᱛᱚ ᱠᱷᱚᱱᱟᱜ ᱦᱩᱰᱤᱧ ᱦᱩᱰᱤᱧ ᱠᱩᱲᱤ ᱜᱤᱫᱽᱨᱟᱹ ᱠᱟᱱ ᱛᱟᱞᱮᱭᱟ᱾ ᱱᱚᱜᱼᱚᱭ ᱱᱤ ᱠᱷᱤᱨᱚ ᱠᱚᱠᱚ ᱮᱢᱟᱞᱮ ᱠᱟᱱᱟ᱾ ᱤᱧ ᱫᱚ ᱧᱩ ᱢᱚᱴᱟ ᱧᱚᱜᱚᱜ ᱟᱹᱧ, ᱚᱱᱟ ᱠᱷᱟᱹᱛᱤᱨ ᱤᱧ ᱜᱮ ᱰᱷᱮᱨ ᱫᱚᱠᱚ ᱮᱢᱟᱹᱧ ᱠᱟᱱᱟ᱾ ᱱᱚᱰᱮ ᱱᱚᱝᱠᱟ ᱢᱤᱠᱥ ᱦᱩᱭᱩᱜ ᱠᱟᱱᱟ᱾ ᱚᱱᱮ ᱫᱚ, ᱚᱱᱮ ᱫᱚ᱾ ᱫᱩᱞ ᱠᱮᱜᱼᱟ ᱠᱚ ᱱᱤᱛᱚᱜ ᱫᱚ, ᱡᱚᱜᱟ ᱠᱚ ᱱᱤᱛᱚᱝ ᱫᱚ᱾ ᱱᱚᱰᱮ ᱫᱚ ᱫᱤᱱ ᱟᱞᱮ ᱫᱚ, ᱟᱞᱮ ᱜᱮ ᱫᱟᱠᱟ ᱞᱮ ᱡᱚᱢ ᱛᱟᱦᱮᱸᱫ ᱞᱮ, ᱪᱮᱫᱟᱜ ᱥᱮ ᱚᱲᱟᱜ ᱠᱷᱚᱱᱟᱜ ᱩᱛᱩ ᱠᱚᱞᱮ ᱟᱹᱜᱩ ᱠᱟᱜᱼᱟ, ᱨᱚᱠᱚᱡ ᱩᱛᱩ ᱠᱚ, ᱥᱩᱠᱟᱹ ᱵᱷᱟᱡᱟ ᱠᱚ, ᱡᱷᱤᱱᱩᱠ ᱠᱚ, ᱚᱱᱟ ᱠᱷᱟᱹᱛᱤᱨ᱾ ᱟᱫᱚ ᱱᱚᱰᱮ ᱫᱚ ᱩᱠᱩ ᱫᱷᱟᱨᱟ ᱨᱮᱞᱮ ᱡᱚᱢᱟ, ᱟᱞᱮ ᱢᱟ ᱡᱚᱢ ᱡᱚᱠᱷᱚᱱ ᱦᱚᱸᱞᱮ ᱞᱟᱸᱫᱟᱭᱟ ᱠᱷᱤᱠᱲᱤ ᱞᱮᱠᱟ᱾ ᱤᱧ ᱫᱚ ᱯᱟᱭᱠᱷᱟᱱᱟ ᱛᱟᱞᱮ ᱥᱟᱯᱷᱟᱭᱮᱫᱟᱭ᱾ ᱤᱧ ᱫᱚ ᱤᱧᱟᱹᱜ ᱚᱱᱠᱟ ᱫᱚ ᱟᱞᱚᱢ ᱠᱚᱴᱟᱭᱟ᱾ ᱵᱟᱠᱷᱟᱱ ᱫᱚ ᱵᱟᱝ ᱥᱟᱯᱷᱟᱜ ᱫᱚ᱾ ᱥᱚᱨ ᱛᱮ ᱠᱚᱴᱟ ᱠᱟᱜ ᱢᱮ᱾ ᱩᱱᱤ ᱫᱚ ᱫᱤᱱ ᱜᱮ ᱤᱧ ᱫᱚ ᱨᱚᱦᱮᱫ ᱤᱧᱟ᱾ ᱚᱱᱟ ᱵᱮᱰ ᱠᱚᱧ ᱜᱟᱵᱞᱟ ᱠᱟᱛᱮ ᱤᱧ ᱯᱟᱨᱚᱢ ᱦᱤᱡᱩᱜᱼᱟ ᱥᱮ, ᱚᱱᱟ ᱠᱷᱟᱹᱛᱤᱨ ᱩᱛᱩ ᱥᱩᱛᱤ ᱱᱩᱭ ᱫᱚ ᱛᱮ᱾ ᱟᱢᱤᱧ ᱴᱷᱤᱠᱟᱹᱭᱮᱫ ᱢᱮᱜᱮᱭᱟ, ᱠᱷᱟᱹᱞᱤ ᱠᱚᱛᱮ ᱜᱮ ᱢᱩ ᱠᱚᱫᱚ ᱵᱟᱵᱟᱛᱮᱫ ᱢᱮᱭᱟ᱾ ᱱᱩᱱᱤ ᱫᱚ ᱵᱮ, ᱠᱮᱢᱨᱟ ᱥᱟᱢᱟᱝ ᱨᱮᱫᱚ ᱢᱩ ᱠᱚ ᱵᱟᱵᱟᱛᱮᱭᱟ᱾ ᱟᱭᱳ᱾ ᱢᱮ, ᱠᱚᱭᱚᱜ ᱢᱮ, ᱟᱢ ᱜᱟᱥᱟᱣ ᱢᱮ, ᱟᱢ ᱜᱤᱛᱤᱞ ᱢᱮ, ᱟᱢ ᱫᱚ ᱥᱟᱢᱵᱟᱣ ᱢᱮ, ᱟᱢ ᱫᱚ ᱚᱰᱚᱠ ᱢᱮ, ᱟᱨ ᱤᱧ ᱫᱚ ᱵᱞᱚᱜ ᱤᱧ ᱵᱮᱱᱟᱣᱟ, ᱦᱳᱭ᱾